ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱛᱮᱦᱮᱧ ᱫᱚ ᱱᱟᱜ ᱚᱱᱟ ᱠᱟᱱᱟ, ᱥᱟᱞ ᱨᱮᱭᱟᱜ ᱟᱠᱷᱨᱤ ᱫᱤᱱ ᱠᱟᱱᱟ᱾ ᱛᱚ ᱠᱟᱹᱡ ᱚᱱᱟ ᱯᱞᱮᱱ ᱧᱚᱜ ᱠᱟᱜᱼᱟ ᱞᱮ, ᱠᱟᱹᱡ ᱚᱱᱟ ᱯᱤᱠᱱᱤᱠ ᱞᱮᱠᱟᱛᱮ, ᱟᱨ ᱛᱚ ᱚᱱᱛᱮ ᱜᱮ ᱪᱟᱞᱟᱜ ᱠᱟᱱᱟᱞᱮ, ᱦᱚᱨ ᱨᱮ ᱦᱤᱱᱟᱹᱧᱟ᱾ ᱟᱯᱮ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱡᱚᱜᱟᱲ ᱟᱠᱟᱫ ᱞᱮ, ᱪᱮᱫ ᱞᱮᱠᱟ ᱤᱫᱤᱭᱟᱞᱮ ᱠᱟᱹᱡ᱾ ᱟᱫᱚ ᱱᱚᱣᱟ ᱠᱟᱹᱡ ᱪᱟᱴᱟᱭ ᱠᱚ, ᱰᱮᱠᱪᱤ ᱠᱚ ᱤᱫᱤᱭᱟᱞᱮ, ᱜᱚᱜ ᱠᱟᱛᱮ ᱤᱫᱤᱭᱟᱠᱚ᱾ ᱱᱚᱣᱟ ᱪᱮᱫ ᱞᱮᱠᱟ ᱦᱚᱨ, ᱯᱩᱨᱟᱹ ᱜᱟᱡᱟᱲ ᱥᱟᱭ ᱠᱟᱱᱟ᱾ ᱦᱮᱞᱳ, क्या बोलते हैं, क्या उगाया है ये वाला? ᱠᱟᱥᱟᱨᱤ ᱱᱟ ᱠᱚ ᱤᱭᱟᱹ ᱠᱟᱜ ᱠᱚ᱾ ᱧᱮᱞᱚᱜ ᱠᱟᱱᱟ ᱪᱮ ᱟᱯᱮ ᱱᱚᱱᱛᱮᱱᱟᱜ? ᱠᱟᱥᱟᱨᱤ ᱠᱚ ᱧᱮᱞᱚᱜ ᱠᱟᱱᱟ ᱪᱮ ᱵᱟᱝᱜᱮ? ᱦᱟᱱᱮ ᱵᱟᱜᱮ ᱫᱚ ᱠᱚ ᱪᱮᱫ ᱞᱮᱠᱟ ᱤᱱᱟᱹ ᱞᱚᱜᱚᱱ ᱞᱚᱜᱚᱱ ᱪᱟᱞᱟᱜ ᱠᱟᱱᱟ ᱠᱚ᱾ ᱯᱩᱨᱟᱹ ᱜᱟᱡᱟᱲ ᱠᱟᱱᱟ, ᱠᱟᱥᱟᱨᱤ ᱛᱮᱜᱮ ᱯᱮᱨᱮᱡ ᱟᱠᱟᱱᱟ ᱱᱚᱣᱟ ᱫᱚ ᱯᱩᱨᱟᱹ ᱵᱟᱹᱫᱽ᱾ ᱱᱚᱰᱮ ᱢᱟᱲᱟᱝ ᱵᱚᱞ ᱮᱱᱮᱡ ᱦᱤᱡᱩᱜ ᱟᱞᱮ ᱛᱟᱦᱮᱸᱫ᱾ ᱦᱟᱱᱮ ᱟᱨᱦᱚᱸ ᱠᱟᱥᱟᱨᱤ ᱠᱚ᱾ आज का लोकेशन हम लोग का। ᱱᱚᱣᱟ ᱫᱷᱟᱨᱟ ᱱᱩᱠᱩ ᱫᱚ ᱤᱫᱤᱭᱮᱭᱟᱠᱚ᱾ ᱥᱟᱱᱛᱟᱲ ᱛᱮ ᱵᱚᱞᱚ᱾ ᱟᱞᱮ ᱡᱚᱛᱚ ᱢᱟᱨᱰᱤ ᱢᱟᱲᱟᱝ ᱪᱟᱞᱟᱜ ᱠᱟᱱᱟᱞᱮ, ᱢᱟᱨᱰᱤ, ᱢᱟᱨᱰᱤ᱾ ᱱᱚᱣᱟ ᱫᱷᱟᱨᱟ ᱵᱚᱱ ᱱᱚᱰᱮ ᱨᱟᱠᱟᱵ ᱠᱟᱱᱟ ᱵᱚ ᱵᱩᱨᱩ ᱨᱮ ᱱᱟᱦᱟᱜ᱾ ᱢᱮᱱᱮᱜᱼᱟ ᱵᱚ ᱪᱮᱛᱟᱱ ᱨᱮ ᱠᱟᱹᱡ ᱚᱱᱟ ᱯᱤᱠᱱᱤᱠ ᱟᱞᱮ ᱵᱩᱨᱩ ᱪᱮᱛᱟᱱ ᱨᱮ᱾ ᱟᱫᱚ ᱱᱤᱛᱚᱜ ᱫᱮᱡ ᱦᱩᱭᱩᱜ ᱠᱟᱱᱟ᱾ ᱟᱞᱮ ᱱᱤᱛᱚᱜ ᱪᱟᱨ ᱡᱚᱱ ᱜᱮ ᱦᱤᱡᱩᱜ ᱠᱟᱱᱟᱞᱮ, ᱟᱨ ᱱᱟᱦᱟᱜ ᱦᱤᱡᱩᱜ ᱠᱟᱱᱟ ᱠᱚ ᱱᱟᱦᱟᱜ ᱛᱟᱭᱱᱚᱢ ᱛᱟᱭᱱᱚᱢ ᱛᱮ᱾ ᱫᱟᱜ ᱠᱚ ᱟᱹᱜᱩᱭᱟᱠᱚ ᱪᱮᱫ ᱠᱚ ᱱᱟᱦᱟᱜ᱾ ᱟᱞᱮ ᱫᱚ ᱤᱥᱤᱱᱟᱜ ᱥᱟᱢᱟᱱ ᱠᱚ ᱤᱫᱤ ᱦᱟᱛᱟᱲᱮᱭᱟᱞᱮ᱾ ᱟᱨ ᱱᱚᱣᱟ ᱵᱩᱨᱩ, ᱪᱚᱱᱫᱚᱨ ᱵᱩᱞᱩ, ᱪᱚᱱᱫᱚᱨ ᱵᱩᱞᱩ ᱢᱮᱱᱮᱜ, ᱪᱚᱱᱫᱚᱨ ᱵᱩᱨᱩ᱾ ᱟᱨ ᱫᱮᱡᱚᱜ ᱠᱟᱱᱟᱞᱮ ᱱᱟᱦᱟᱜ᱾ ᱤᱧ ᱛᱟᱭᱱᱚᱢ ᱟᱠᱟᱱ ᱡᱚᱛᱚ ᱠᱷᱚᱱ, ᱠᱮᱢᱮᱨᱟ ᱵᱟᱞᱟ ᱜᱮ ᱛᱟᱭᱱᱚᱢ ᱟᱠᱟᱱᱟᱭ᱾ ᱱᱚᱰᱮ ᱥᱮᱴᱮᱨ ᱦᱩᱭ ᱟᱠᱟᱱᱟ᱾ ᱫᱟᱨᱟ᱾ ᱪᱮᱫ ᱞᱟᱸᱜᱟᱜ ᱠᱟᱱᱟ ᱵᱤᱱ? ᱦᱮᱸ? ᱱᱚᱛᱮ ᱠᱚᱭᱚᱜ ᱧᱚᱜ ᱵᱤᱱ᱾ क्यों मोटो भाई, थक गया क्या? हाँ? छोटू, चलो चलो उठो, डेस्टिनेशन अभी दूर है। वहाँ पर बंदर। ऑन करो भी पहले। ऑन है, ऑन है। इधर ही देख रहा है। ए बंदर, थोड़ा उठा दो ना। आ जाएगा रे। थोड़ा उठा दो हनुमान, हनुमान जी। अरे चल। अभी इधर देख रहा हूँ अभी। ᱛᱚ ᱛᱟᱵᱚᱱ ᱱᱤᱛᱚᱜ ᱥᱮᱴᱮᱨ ᱦᱩᱭᱱᱟ᱾ ᱤᱧ ᱫᱚ ᱠᱟᱹᱡ ᱚᱱᱟ ᱥᱚᱠᱛᱚ ᱞᱟᱸᱜᱟ ᱧᱚᱜ ᱮᱱᱟᱹᱧ᱾ ᱯᱟᱹᱨᱭᱟᱹ ᱤᱧᱟ ᱠᱚ ᱛᱟᱦᱮᱸᱫ᱾ ᱛᱚ ᱱᱤᱛᱚᱜ ᱟᱞᱮ ᱛᱤᱱ ᱡᱚᱱ ᱜᱮ ᱥᱮᱴᱮᱨ ᱠᱟᱱᱟᱞᱮ᱾ ᱦᱤᱡᱩᱜ ᱠᱟᱱᱟ ᱠᱚ ᱟᱨ ᱟᱯᱮ ᱫᱮᱠᱷᱟᱣ ᱯᱮ ᱠᱟᱱᱟ ᱱᱚᱛᱮ ᱠᱷᱚᱱ ᱪᱮᱫ ᱞᱮᱠᱟ ᱵᱷᱤᱭᱩ ᱧᱮᱞᱚᱜ ᱠᱟᱱᱟ᱾ ᱱᱚᱣᱟ ᱫᱷᱟᱨᱟ ᱱᱚᱰᱮ ᱦᱮᱱᱟᱜ ᱞᱮᱭᱟ ᱱᱟᱦᱟᱜ᱾ ᱥᱟᱢᱟᱱ ᱠᱚ ᱫᱚᱦᱚ ᱠᱟᱜ ᱞᱮ᱾ ᱦᱟᱱᱮ ᱧᱮᱞᱚᱜ ᱠᱟᱱᱟ, ᱦᱟᱱᱮ ᱦᱩᱰᱤᱧ ᱦᱩᱰᱤᱧ ᱵᱩᱨᱩ ᱪᱚᱴ ᱨᱮ ᱦᱮᱱᱟᱜ ᱞᱮᱭᱟ᱾ गाना बजता है इसमें? ᱱᱚᱜᱼᱚ ᱱᱚᱰᱮ ᱱᱤᱛᱚᱜ ᱪᱩᱞᱦᱟᱹ ᱛᱮᱭᱟᱨ ᱦᱩᱭᱩᱜ ᱠᱟᱱᱟ, ᱵᱟᱨᱭᱟ ᱪᱩᱞᱦᱟᱹ ᱛᱮᱭᱟᱨ ᱦᱩᱭᱩᱜ ᱠᱟᱱᱟ᱾ ᱫᱟᱨᱟ ᱥᱟᱦᱟᱱ ᱠᱚ ᱱᱚᱜᱼᱚᱭ ᱛᱟᱨᱟ ᱧᱟᱢ ᱟᱠᱟᱫ ᱞᱮᱠᱟ᱾ पीछे से अपना हम डालेंगे अपना। ᱱᱚᱣᱟ ᱫᱷᱟᱨᱟ ᱱᱤᱛᱚᱜ ᱢᱮᱜᱤ ᱛᱮᱭᱟᱨ ᱦᱩᱭᱩᱜ ᱠᱟᱱᱟ᱾ ᱴᱷᱤᱠ ᱟᱪᱷᱮ, ᱪᱚᱞᱚ᱾ ᱦᱳᱭ᱾ ᱫᱟᱠᱟ ᱞᱟᱹᱜᱤᱫ᱾ ᱢᱮᱜᱤ ᱫᱚ ᱤᱧ ᱛᱮᱭᱟᱨ ᱤᱧ ᱛᱟᱦᱮᱸᱫ᱾ डालो रे बुका, रोहड़ करने के बाद डालेगा पानी। ᱴᱷᱤᱠ ᱜᱮᱭᱟ, ᱴᱷᱤᱠ ᱜᱮᱭᱟ, ᱱᱚᱝᱠᱟ ᱫᱚ ᱴᱷᱤᱠ ᱜᱮᱭᱟ᱾ ᱫᱟᱜ ᱮᱢ ᱧᱚᱜ ᱢᱮ ᱠᱟᱹᱡ ᱢᱮᱜᱤ ᱨᱮ, ᱪᱮᱫ ᱠᱚ ᱮᱢᱟ? डाल रहे हैं। एक तो ये इतना मुश्किल पानी ला रहा है, बर्बाद करा। हाँ रे, इतना ᱠᱚᱥᱴᱚ ᱠᱟᱱᱟ, ᱟᱞᱮ ᱞᱮ ᱵᱟᱲᱟᱭᱟ᱾ ᱦᱟᱱᱛᱮ ᱨᱮ ᱢᱮᱱᱟᱭᱟ ᱛᱚ, ᱦᱟᱱᱛᱮ ᱨᱮ ᱥᱟᱢᱟᱱ ᱨᱮᱰᱤ ᱮ᱾ आँख से दूर रखो, पकड़े हो जाएगा। ᱦᱤᱡᱩᱜ ᱢᱮ᱾ ᱱᱚᱣᱟ ᱱᱚᱜᱼᱚᱭ ᱪᱮᱫ ᱞᱮᱠᱟ ᱢᱮᱫ ᱠᱚ ᱢᱮᱫ ᱫᱟᱜ ᱚᱰᱚᱠ ᱠᱟᱱᱟ, ᱚᱱᱟ ᱫᱷᱩᱝᱜᱤᱭᱟᱹ ᱵᱚᱨᱟ ᱢᱮᱫ ᱛᱮ, ᱢᱮᱫ ᱨᱮ ᱵᱚᱞᱚᱭᱮᱱ ᱫᱚ᱾ ᱛᱚ ᱱᱚᱣᱟ ᱫᱷᱟᱨᱟ ᱢᱮᱜᱤ ᱦᱩᱭᱱᱟ, ᱟᱹᱞᱤᱧᱟᱜ ᱫᱚ ᱛᱮᱭᱟᱨ ᱦᱩᱭ ᱠᱮᱜᱼᱟ ᱞᱤᱧ᱾ ᱦᱟᱹᱴᱤᱧ ᱢᱮᱛᱟ ᱠᱚ ᱠᱟᱱᱟᱞᱮ, ᱦᱟᱹᱴᱤᱧᱮᱜᱼᱟ ᱠᱚ ᱱᱟᱦᱟᱜ᱾ हो गया रे। कैसे अड़गो करेंगे? खड़ करो ना उसको पूरा लंबा। ᱦᱩᱭᱱᱟ, ᱦᱟᱹᱴᱤᱧᱮᱜᱼᱟ ᱠᱚ ᱱᱟᱦᱟᱜ, ᱤᱧᱟᱹᱜ ᱫᱚ ᱦᱩᱭ ᱜᱮ, ᱛᱮᱭᱟᱨ ᱜᱮᱭᱟᱹᱧ᱾ ᱯᱩᱨᱟᱹ ᱢᱚᱡᱟ ᱵᱩᱡᱷᱟᱹᱜ ᱠᱟᱱᱟ᱾ ᱱᱚᱣᱟ ᱫᱷᱟᱨᱟ ᱥᱤᱱ ᱧᱮᱞ ᱯᱮ, ᱪᱮᱫ ᱞᱮᱠᱟ ᱧᱮᱞᱚᱜ ᱠᱟᱱᱟ ᱦᱟᱱᱮ᱾ ᱱᱚᱰᱮ ᱫᱟᱬᱟᱱ ᱧᱚᱜ ᱜᱮᱭᱟ ᱠᱟᱹᱡ᱾ ᱱᱚᱛᱮ ᱨᱮ ᱦᱟᱱᱠᱟᱛᱮ ᱦᱮᱡ ᱮᱱᱟᱞᱮ ᱛᱟᱦᱮᱸᱫ, ᱟᱨ ᱱᱚᱛᱮ ᱨᱮ ᱱᱚᱰᱮ ᱫᱟᱬᱟᱱ ᱜᱮᱭᱟ᱾ ᱦᱮᱸ, ᱪᱮᱫ ᱞᱮᱠᱟ ᱪᱮᱦᱨᱟ ᱧᱮᱞᱚᱜ ᱠᱟᱱᱟ ᱠᱟᱹᱡ᱾ ᱱᱩᱠᱩ ᱫᱚ ᱱᱚᱱᱛᱮ ᱨᱮ ᱤᱭᱟᱹ ᱠᱚ, ᱨᱟᱹᱥᱩᱱ ᱠᱚ, ᱯᱮᱸᱭᱟᱡᱽ ᱠᱚ ᱜᱮᱫᱮᱜᱼᱟ ᱠᱚ᱾ क्या कर रहे हो तुम? मदद करो बुका। ᱛᱚ, ᱱᱚᱣᱟ ᱫᱷᱟᱨᱟ ᱦᱟᱹᱴᱤᱧ ᱦᱩᱭᱩᱜ ᱠᱟᱱᱟ ᱢᱮᱜᱤ ᱠᱚ᱾ बना लिए। तुम भी व्लॉग कर रहा संजय, इधर देखो, व्लॉग करो मेरे तरफ। एक दूसरे को व्लॉग कर रहे हैं। ᱱᱚᱣᱟ ᱫᱷᱟᱨᱟ ᱢᱮᱜᱤ ᱡᱚᱢ ᱦᱩᱭᱩᱜ ᱠᱟᱱᱟ᱾ ᱪᱚᱯᱥᱴᱤᱠ᱾ ᱤᱭᱟᱹ ᱫᱮ᱾ ᱟᱹᱰᱤ ᱢᱚᱡᱽ ᱦᱮᱱᱟᱭᱟ᱾ ᱦᱮᱸ? ᱱᱚᱣᱟ ᱪᱮᱫ ᱵᱚᱲᱚ ᱠᱟᱢᱲᱟ ᱦᱟᱭ? ᱥᱩᱥᱱᱤ ᱟᱨ ᱚᱱᱟ ᱢᱮᱱᱟᱜ ᱜᱮᱭᱟ ᱵᱟᱨᱮ ᱛᱮ᱾ ᱟᱨ ᱛᱟᱦᱮᱸ ᱠᱟᱱᱟ, ᱥᱩᱥᱱᱤ ᱞᱮᱠᱟ᱾ ᱟᱨ ᱴᱟᱠᱟ ᱱᱟ, ᱪᱷᱟᱹᱱᱤ ᱥᱩᱠᱨᱤ ᱵᱟᱞᱟ᱾ ᱚᱱᱟ ᱤᱭᱟᱹ ᱯᱚᱴᱟ, ᱫᱟᱜ ᱴᱟᱠᱟ, ᱴᱟᱠᱟ, ᱴᱟᱠᱟ᱾ ᱳᱭ, ᱤᱭᱟᱹ ᱢᱮ᱾ ᱚᱰᱚᱠ, ᱚᱰᱚᱠ, ᱚᱰᱚᱠ ᱢᱮ᱾ ᱭᱟ, ᱯᱟᱞᱴᱤ ᱢᱮ᱾ ᱫᱟᱜ ᱛᱟᱦᱮᱸ ᱢᱤᱫ ᱫᱷᱟᱣ ᱨᱮᱜᱮ ᱦᱩᱭᱩᱜᱼᱟ᱾ ᱦᱟᱱᱟ, ᱦᱟᱱᱟ, ᱮᱢᱟᱭ ᱢᱮ ᱥᱮ, ᱨᱮᱴᱚ ᱢᱟ᱾ ᱤᱭᱟᱹ, ᱚᱱᱟ ᱫᱟᱜ, ᱚᱱᱟ ᱤᱭᱟᱹ ᱠᱟᱪᱷᱟ ᱯᱚᱴᱟ᱾ ᱴᱷᱤᱠ ᱜᱮᱭᱟ᱾ ᱯᱟᱞᱴᱤ ᱟᱞᱚᱢ ᱯᱟᱞᱴᱤᱭᱟ ᱥᱮ, ᱱᱤᱠᱟᱞᱚ᱾ हो गया, हो गया। हो गया रे, अंदर वो हो जाता है। और चांस ना बोले, ये आराम। एमा। चलो, है ना, आरो। ᱦᱚᱸ ᱛᱚᱨᱟ ᱯᱮᱭᱟ ᱚᱱᱟ ᱪᱩᱞᱦᱟᱹ ᱛᱮᱭᱟᱨ ᱦᱩᱭᱱᱟ ᱟᱨᱦᱚᱸ᱾ ᱦᱮᱸ, ᱫᱟᱠᱟ ᱦᱩᱭᱱᱟ ᱱᱟᱦᱟᱜ᱾ ᱫᱟᱹᱞ ᱦᱩᱭᱩᱜ ᱠᱟᱱᱟ, ᱱᱚᱰᱮ ᱯᱟᱯᱚᱲ ᱞᱚᱜᱚᱱ ᱞᱚᱜᱚᱱ ᱪᱷᱟᱸᱠᱟᱣ ᱦᱩᱭᱩᱜ ᱠᱟᱱᱟ᱾ ᱱᱚᱣᱟ ᱫᱟᱨᱟ ᱫᱟᱵᱚᱱ ᱛᱮᱦᱮᱧᱟᱜ ᱠᱚᱢᱯᱞᱤᱴ ᱮᱱᱟ᱾ ᱱᱚᱣᱟ ᱠᱚ ᱫᱟᱨᱟ ᱟᱵᱚᱣᱟᱜ ᱛᱮᱭᱟᱨ ᱠᱟᱱᱟ᱾ ᱛᱮᱦᱮᱧᱟᱜ ᱟᱭᱴᱮᱢ ᱱᱚᱣᱟ ᱵᱮᱱᱟᱣ ᱠᱟᱱᱟ, ᱧᱮᱞ ᱢᱮ ᱛᱟᱵᱚᱱ᱾ ᱞᱟᱭᱤᱱ ᱛᱮ ᱫᱩᱲᱩᱵ ᱯᱮ᱾ ᱡᱤᱞ, ᱫᱟᱹᱞ, ᱫᱟᱠᱟ, ᱥᱟᱞᱟᱫ ᱦᱮᱱᱟᱜᱼᱟ, ᱚᱱᱟ ᱨᱮ ᱢᱤᱴᱷᱟᱭ ᱦᱮᱱᱟᱜᱼᱟ ᱠᱟᱹᱴᱤᱡ᱾ ᱟᱨ ᱛᱤᱱᱟᱹᱜ ᱜᱮ ᱟᱭᱴᱮᱢ ᱵᱮᱱᱟᱣ ᱠᱟᱱ ᱛᱟᱵᱚᱱᱟ᱾ ᱦᱚᱸ, ᱱᱤᱛᱚᱜ ᱤᱧ ᱫᱚ ᱫᱩᱲᱩᱵ ᱠᱟᱹᱱᱟᱹᱧ ᱦᱟᱯᱮ᱾ ᱟᱨ ᱫᱟᱠᱟ ᱞᱟᱹᱭ ᱢᱮᱭᱟ᱾ ᱨᱚᱥᱜᱩᱞᱞᱟ ᱛᱚ ᱧᱮᱞ ᱯᱮ, ᱨᱚᱥᱜᱩᱞᱞᱟ, ᱨᱚᱥᱜᱩᱞᱞᱟ, ᱫᱮᱠ ᱵᱟᱵᱟ, ᱫᱮᱠ, ᱡᱤᱞ ᱡᱚᱢ ᱪᱟᱵᱟ ᱠᱮᱫᱟ ᱯᱮ᱾ ᱢᱟᱭᱟ, ᱢᱮᱱᱟᱜ ᱟᱢ ᱪᱮᱫ? ᱡᱤᱞ ᱡᱚᱢ ᱪᱟᱵᱟ ᱠᱮᱫᱟ, ᱡᱤᱞ ᱡᱚᱢ ᱪᱟᱵᱟ ᱠᱮᱫᱟ᱾ ᱥᱟᱞᱟᱫ ᱫᱮᱠᱷᱚ, ᱥᱟᱞᱟᱫ᱾ ए, देखा, ये थोतलो जैसे। खत्म कर दिया, जो रहे हम क्या? गाजर में इसमें दिखाओ। ऊपर में क्यों लोगे? ᱛᱚ ᱛᱟᱵᱚᱱ ᱱᱤᱛᱚᱜ ᱚᱱᱟ ᱡᱚᱢ ᱵᱟᱲᱟ ᱠᱚ ᱦᱩᱭᱱᱟ᱾ ᱛᱚ ᱵᱞᱚᱜᱤᱝ ᱠᱟᱨ ᱨᱮᱦᱮ ᱛᱷᱮ᱾ Happy New Year, guys. हाँ, कल होगा। Happy New Year. कल होगा ना। ᱛᱚ ᱱᱤᱛᱚᱜ ᱚᱱᱟ ᱚᱱᱛᱮ ᱠᱟᱹᱡ ᱪᱟᱞᱟᱜ ᱠᱟᱱᱟᱞᱮ, ᱚᱱᱛᱮ ᱱᱟ ᱯᱤᱪᱷᱮ ᱠᱟᱹᱡ ᱪᱟᱞᱟᱜ ᱧᱚᱜᱚᱜ ᱟᱞᱮ᱾ ᱢᱤᱫᱴᱤᱡ ᱚᱱᱟ ᱦᱮᱱᱟᱜᱼᱟ, ᱜᱩᱯᱷᱟ ᱦᱮᱱᱟᱜᱼᱟ, ᱚᱸᱰᱮ ᱱᱟ ᱪᱟᱞᱟᱜ ᱟᱞᱮ, ᱚᱸᱰᱮ ᱱᱟ ᱠᱟᱹᱡ ᱫᱮᱠᱷᱟᱣ ᱧᱚᱜ ᱯᱮᱭᱟᱞᱮ ᱪᱮᱫ ᱞᱮᱠᱟ ᱚᱸᱰᱮ ᱦᱮᱱᱟᱜᱼᱟ ᱵᱩᱨᱩ ᱪᱮᱛᱟᱱ ᱨᱮ᱾ ᱱᱤᱛᱚᱜ ᱡᱚᱛᱚ ᱦᱚᱲ ᱡᱚᱢ ᱦᱩᱭ ᱠᱮᱫ ᱠᱚ, ᱡᱚᱛᱚ ᱨᱮᱰᱤ ᱠᱟᱱᱟ ᱠᱚ ᱚᱱᱟ ᱥᱮᱱ ᱞᱟᱹᱜᱤᱫ᱾ ᱛᱚ ᱱᱤᱛᱚᱜ ᱪᱟᱞᱟᱣ ᱦᱩᱭᱩᱜ ᱠᱟᱱᱟ ᱦᱟᱱᱛᱮ ᱜᱩᱯᱷᱟ ᱧᱮᱞ᱾ ᱫᱮᱠᱷᱟᱣ ᱟᱯᱮ ᱠᱟᱱᱟᱞᱮ᱾ ᱚᱱᱟ ᱪᱮᱫ ᱞᱮᱠᱟ ᱧᱮᱞᱚᱜ ᱠᱟᱱᱟ, ᱧᱮᱞ ᱯᱮ᱾ ᱵᱟᱹᱫᱽ ᱠᱚ ᱠᱩᱫᱟᱹ ᱫᱟᱜ ᱠᱟᱱᱟ ᱱᱚᱛᱮ᱾ ᱚᱱᱟ ᱟᱹᱛᱩ ᱫᱚ ᱠᱩᱫᱟᱹ ᱫᱟᱜ ᱱᱟᱦᱟᱜ ᱧᱮᱞᱚᱜ ᱠᱟᱱᱟ ᱦᱟᱱᱛᱮ᱾ ᱚᱱᱛᱮ ᱨᱮ ᱱᱚᱜᱼᱚ ᱱᱚᱰᱮ ᱜᱮ ᱦᱮᱱᱟᱜᱼᱟ ᱵᱩᱨᱩ᱾ ᱵᱩᱨᱩ ᱢᱮᱱᱤ ᱚᱱᱟ ᱜᱩᱯᱷᱟ᱾ ᱥᱮᱴᱮᱨ ᱮᱱᱟ ᱵᱚᱱ ᱱᱟᱜ᱾ ᱱᱚᱣᱟ ᱫᱷᱟᱨᱮ ᱜᱩᱯᱷᱟ ᱠᱟᱱᱟ᱾ ᱦᱟᱱᱮ ᱦᱟᱱᱛᱮ ᱨᱮ ᱱᱤ ᱯᱟᱞᱮ᱾ ᱟᱹᱰᱤ ᱰᱮᱧᱡᱟᱨ ᱜᱮᱭᱟ ᱱᱚᱣᱟ, ᱱᱚᱛᱮ ᱠᱷᱚᱱ ᱧᱩᱨ ᱟᱠᱟᱱᱟ ᱟᱨ ᱪᱟᱵᱟ ᱩᱛᱟᱹᱨᱚᱜᱼᱟ᱾ ᱱᱚᱰᱮ ᱫᱩᱲᱩᱵ ᱠᱟᱛᱮ ᱯᱷᱳᱴᱳ ᱞᱮᱱᱟ ᱵᱚ ᱟᱹᱰᱤ ᱫᱤᱱ᱾ ᱱᱚᱛᱮ ᱨᱮ ᱜᱩᱯᱷᱟ᱾ ᱚ, ᱡᱟᱨᱟ ᱥᱟᱭ ᱟᱠᱟᱫ ᱠᱚ ᱟᱹᱰᱤ ᱜᱟᱱ᱾ ᱢᱤᱫ ᱫᱷᱟᱣ ᱛᱟᱭᱚᱢ ᱵᱷᱤᱛᱨᱤ ᱯᱩᱨᱟᱹ ᱵᱚᱞᱚ ᱞᱮᱱᱟᱞᱮ, ᱯᱩᱨᱟᱹ ᱢᱩᱪᱟᱹᱫ ᱦᱟᱹᱵᱤᱡ᱾ ᱱᱚᱣᱟ ᱛᱚᱨᱟ ᱱᱚᱛᱮ ᱪᱮᱫ ᱞᱮᱠᱟ ᱧᱮᱞᱚᱜ ᱠᱟᱱᱟ? ᱚᱠᱟ ᱨᱮ ᱪᱚᱝ ᱵᱚᱞ ᱮᱱᱮᱡ ᱦᱩᱭᱩᱜ ᱠᱟᱱᱟ, ᱚᱸᱰᱮᱱᱟᱜ ᱟᱸᱡᱚᱢᱚᱜ ᱠᱟᱱᱟ ᱱᱟᱦᱟᱜ ᱢᱟᱭᱤᱠ᱾ ᱦᱟᱹᱱᱤ ᱪᱟᱸᱫᱚ ᱱᱟᱦᱟᱜ ᱦᱟᱹᱥᱩᱲᱚᱜ ᱞᱟᱹᱜᱤᱫ ᱮ᱾ ᱫᱮᱡ ᱞᱮᱱ ᱜᱮᱵᱚ ᱪᱮᱛᱟᱱ ᱦᱟᱹᱵᱤᱡ ᱯᱩᱨᱟᱹ᱾ ᱯᱩᱨᱟᱹ ᱪᱮᱛᱟᱱ ᱨᱮ ᱦᱮᱡ ᱟᱠᱟᱱᱟ ᱵᱚ, ᱦᱟᱱᱮ ᱥᱚᱧᱡᱚᱭ ᱨᱮ ᱦᱤᱡᱩᱜ ᱠᱟᱱᱟ ᱚᱱᱛᱮ᱾ ᱱᱚᱛᱮ ᱠᱷᱚᱱ ᱦᱟᱯᱮ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱧᱮᱞᱚᱜ ᱠᱟᱱᱟ᱾ ᱯᱩᱨᱟᱹ ᱵᱚᱠᱥ ᱟᱹᱜᱩ ᱦᱩᱭ ᱟᱠᱟᱱᱟ, ᱮᱱᱮᱡ ᱟᱠᱚ ᱱᱚᱰᱮ᱾ ᱯᱩᱨᱟᱹ ᱱᱚᱰᱮ ᱮᱱᱮᱡ ᱠᱟᱱᱟ ᱠᱚ᱾ गुफा तो उधर भी है, हम लोग तो उधर घुसे थे संजय, वो साइड वाला। ᱱᱚᱣᱟ ᱥᱚᱧᱡᱚᱭ ᱨᱮ ᱨᱮᱠᱚᱨᱰ ᱣᱟᱞᱟ ᱛᱮᱭᱟᱨ ᱟᱠᱟᱱᱟᱞᱤᱧ᱾ देख रहे, वीडियो नहीं किया है। क्या नहीं किया? ᱟᱵᱮ, ᱟᱵᱮ, ᱟᱞᱟᱜᱽ ᱟᱞᱟᱜᱽ ᱫᱩᱨᱤ ᱪᱟᱞᱟᱜ, ᱟᱞᱟᱜᱽ ᱟᱞᱟᱜᱽ ᱫᱩᱨᱤ ᱨᱮ᱾ हम मिला देंगे रे। जाओ, हम रिकॉर्ड कर रहे हैं मेरे फोन से, जाओ। अब ऐसे। प्यार करेली कसम कस कस। और मैं आसमान को ऊंचाइयों पे। कोहरा ही कोहरा। कोहरा ही कोहरा। अरे, अरे, घुमाओ तो। बहुत थक गया रे। ᱛᱟᱵᱚᱱ ᱱᱤᱛᱚᱜ ᱦᱮᱡ ᱠᱟᱱᱟᱞᱮ᱾ ᱱᱚᱣᱟ ᱛᱚᱨᱟ ᱡᱚᱛᱚ ᱨᱮᱰᱤ ᱜᱮᱭᱟᱞᱮ᱾ ᱛᱚ ᱨᱩᱣᱟᱹᱲ ᱠᱟᱱᱟᱞᱮ ᱚᱲᱟᱜ᱾ ᱯᱤᱠᱱᱤᱠ ᱛᱟᱵᱚᱱ ᱦᱩᱭᱱᱟ᱾ ᱧᱤᱫᱟᱹᱜ ᱠᱟᱱᱟ᱾ ᱢᱤᱫ ᱫᱷᱟᱣ ᱨᱩᱣᱟᱹᱲ ᱜᱮ ᱵᱷᱟᱹᱜᱤᱜᱼᱟ, ᱵᱟᱝᱠᱷᱟᱱ ᱫᱚ ᱛᱟᱹᱨᱩᱵ ᱠᱚ ᱦᱤᱡᱩᱜᱼᱟ, ᱛᱟᱹᱨᱩᱵ᱾ ᱤᱧ ᱫᱚ ᱚᱱᱟ ᱛᱟᱭᱱᱚᱢ ᱨᱮᱫᱚ ᱵᱟᱹᱧ ᱛᱟᱦᱮᱸ ᱞᱮᱱᱟ, ᱵᱤᱪ ᱨᱮ ᱛᱟᱦᱮᱸ ᱞᱮᱱᱟ᱾ ᱞᱟᱛᱟᱨ ᱥᱮᱫ ᱠᱷᱚᱱ᱾ अरे, तुम आगे हो? हैं? आगे हो? रास्ता नहीं दिखाया क्या? नहीं, मेरे को बीच में। हाँ, चलो। हाँ, ᱪᱟᱞᱟᱜ ᱠᱟᱱᱟ᱾ ᱦᱤᱡᱩᱜ ᱠᱟᱱᱟ ᱠᱚ ᱞᱟᱭᱤᱱ ᱛᱮ᱾ ᱛᱚ ᱛᱟᱵᱚᱱ ᱱᱤᱛᱚᱜ ᱚᱸᱰᱮ ᱯᱤᱠᱱᱤᱠ ᱠᱷᱚᱱ ᱦᱮᱡ ᱦᱩᱭ ᱮᱱᱟ᱾ ᱱᱤᱛᱚᱜ ᱛᱟᱦᱮᱸ ᱱᱚᱰᱮ ᱠᱟᱹᱡ ᱯᱩᱭᱥᱟᱹ ᱥᱟᱨᱮᱡ ᱧᱚᱜ ᱮᱱᱟ ᱛᱟᱦᱮᱸᱫ, ᱚᱱᱟ ᱯᱚᱨᱮ ᱛᱟᱦᱮᱸ ᱚᱱᱛᱮ ᱥᱮᱱ ᱞᱮᱱᱟᱞᱮ ᱪᱟᱭ ᱧᱩ᱾ ᱪᱟᱭ ᱧᱩ ᱵᱟᱲᱟ ᱠᱮᱜᱼᱟ ᱞᱮ ᱟᱨ ᱦᱮᱡ ᱮᱱᱟᱞᱮ᱾ ᱱᱤᱛᱚᱜ ᱱᱟᱦᱟᱜ ᱤᱧ ᱥᱤᱫᱷᱟᱹ ᱡᱟᱹᱯᱤᱫ ᱩᱛᱟᱹᱨ ᱮᱱᱟ᱾ ᱱᱤᱛᱚᱜ ᱩᱱᱟᱹᱜ ᱜᱮ ᱥᱟᱰᱮ ᱠᱟᱱᱟ, 7:20 ᱥᱮᱫ ᱜᱮ ᱦᱩᱭᱩᱜ ᱠᱟᱱᱟ᱾ ᱱᱤᱛᱚᱜ ᱡᱟᱹᱯᱤᱫ ᱨᱮᱱᱟᱜ ᱥᱚᱠᱛᱚ ᱵᱚᱦᱚᱜ ᱦᱟᱹᱥᱩᱧ ᱠᱟᱱᱟ᱾ ᱱᱚᱜᱼᱚᱭ ᱫᱟᱜ ᱠᱚ ᱨᱮᱰᱤ ᱴᱷᱤᱠ ᱥᱟᱵ ᱟᱠᱟᱫᱟᱹᱧ, ᱨᱟᱱ ᱡᱚᱢ ᱞᱟᱹᱜᱤᱫ ᱤᱧ ᱱᱟᱦᱟᱜ᱾ ᱵᱚᱦᱚᱜ ᱦᱟᱹᱥᱩ ᱨᱟᱱ ᱡᱚᱢ ᱠᱟᱛᱮ ᱡᱟᱹᱯᱤᱫ ᱩᱛᱟᱹᱨᱟᱹᱧ ᱱᱟᱦᱟᱜ᱾ ᱛᱚ ᱛᱮᱦᱮᱧ ᱫᱚ ᱱᱟᱦᱟᱜ ᱚᱱᱟ ᱮᱰᱤᱴᱤᱝ ᱠᱚ ᱵᱟᱹᱧ ᱫᱟᱲᱮᱭᱟᱜᱼᱟ ᱱᱟᱦᱟᱜ᱾ ᱛᱚ ᱜᱟᱯᱟ ᱜᱮ ᱱᱟᱦᱟᱜ ᱥᱮᱛᱟᱜ ᱵᱮᱨᱮᱫ ᱠᱟᱛᱮ ᱮᱰᱤᱴᱤᱝ ᱦᱩᱭᱩᱜᱼᱟ ᱟᱨ ᱚᱱᱟ 1-2 ᱵᱟᱡᱮ ᱥᱮᱫ ᱱᱟᱦᱟᱜ ᱟᱯᱞᱳᱰ ᱦᱩᱭᱩᱜᱼᱟ, ᱵᱟᱠᱷᱟᱱ ᱧᱮᱞ ᱦᱩᱭᱩᱜᱼᱟ ᱛᱤᱨᱮ ᱱᱟᱦᱟᱜ ᱟᱯᱞᱳᱰ ᱦᱩᱭᱩᱜ ᱠᱟᱱᱟ᱾ ᱛᱚᱵᱮ ᱱᱚᱣᱟ ᱫᱚ ᱱᱟᱦᱟᱜ ᱱᱚᱣᱟ ᱥᱟᱞ ᱨᱮᱭᱟᱜ 2023 ᱨᱮᱭᱟᱜ ᱟᱠᱷᱨᱤ ᱵᱞᱚᱜ ᱠᱟᱱᱟ ᱱᱟᱦᱟᱜ᱾ ᱛᱚᱵᱮ ᱛᱮᱦᱮᱧ ᱱᱚᱣᱟ ᱵᱞᱚᱜ ᱱᱚᱰᱮ ᱜᱮ ᱢᱩᱪᱟᱹᱫᱟᱹᱧ᱾ ᱛᱚᱠᱷᱟᱱ ᱛᱮᱦᱮᱧᱟᱜ ᱵᱞᱚᱜ ᱠᱚ ᱠᱟᱹᱡ ᱦᱚᱸ ᱠᱩᱥᱤᱭᱟᱜ ᱠᱷᱟᱱ ᱯᱮ, ᱠᱟᱹᱡ ᱨᱮᱦᱚᱸ ᱠᱩᱥᱤᱭᱟᱜ ᱠᱷᱟᱱ ᱯᱮ, ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱟᱨ ᱟᱯᱮ ᱚᱱᱟ ᱟᱯᱮ ᱨᱮᱱ ᱩᱱᱠᱩ ᱯᱮᱲᱟ ᱠᱚ ᱪᱮ ᱜᱟᱛᱮ ᱠᱚ ᱠᱟᱹᱡ ᱚᱱᱟ ᱞᱟᱹᱭ ᱧᱚᱜ ᱟᱠᱚ ᱯᱮ, ᱤᱧ ᱦᱚᱸ ᱚᱱᱟ ᱵᱞᱚᱜ ᱵᱷᱤᱰᱤᱭᱳ ᱠᱚ ᱛᱮᱭᱟᱨ ᱧᱚᱜ ᱜᱤᱭᱟᱹᱧ ᱵᱚᱭ, ᱱᱚᱝᱠᱟ ᱱᱚᱝᱠᱟ ᱛᱮᱭᱟᱨ ᱧᱚᱜ ᱜᱮᱭᱟ᱾ ᱛᱚ ᱩᱱᱠᱩ ᱦᱚᱸ ᱞᱟᱹᱭ ᱟᱠᱚ ᱯᱮ ᱱᱚᱝᱠᱟ ᱱᱚᱝᱠᱟ ᱧᱩᱛᱩᱢ ᱵᱟᱥᱩᱫᱮᱵ ᱢᱟᱨᱰᱤ ᱠᱟᱛᱮ ᱚᱱᱟ ᱤᱭᱩᱴᱤᱭᱩᱵ ᱪᱮᱱᱮᱞ ᱢᱮᱱᱟᱜᱼᱟ, ᱩᱱᱠᱩ ᱦᱚᱸ ᱠᱟᱹᱡ ᱞᱟᱹᱭ ᱟᱠᱚ ᱯᱮ ᱠᱤ ᱚᱱᱟ ᱥᱟᱵᱥᱠᱨᱟᱭᱤᱵ ᱠᱟᱹᱧ ᱢᱟᱠᱚ᱾ ᱛᱚ ᱚᱱᱟᱜᱮ ᱟᱯᱮᱭᱟᱜ ᱟᱹᱰᱤ ᱢᱚᱫᱚᱫ ᱦᱩᱭᱩᱜᱼᱟ ᱤᱧᱟᱹᱜ᱾ ᱛᱚᱠᱷᱟᱱ ᱤᱧ ᱟᱯᱮ ᱥᱮᱫ ᱠᱷᱚᱱ ᱵᱤᱫᱟᱹᱭᱚᱜ ᱫᱟᱹᱧ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾